ᱟᱞᱮ ᱱᱚᱰᱮ ᱡᱟᱢᱛᱟᱲᱟ ᱡᱮᱞᱟ ᱨᱮᱭᱟᱜ ᱱᱚᱣᱟ ᱤᱨᱯᱷᱟᱱ ᱟᱱᱥᱟᱨᱤᱭᱟᱜ ᱡᱟᱦᱟᱸ ᱟᱣᱟᱥ ᱠᱟᱱᱟ, ᱡᱟᱦᱟᱸ ᱫᱚ ᱱᱤᱛᱚᱜ ᱟᱵᱚᱨᱮᱱ ᱢᱚᱱᱛᱨᱤ ᱠᱟᱱᱟᱭ, ᱱᱩᱭᱴᱟᱜ ᱟᱞᱮ ᱫᱷᱟᱨᱱᱟ ᱞᱮ ᱮᱢ ᱮᱫᱟ᱾ ᱛᱮᱦᱮᱧ ᱱᱚᱰᱮ ᱠᱚᱲᱟ ᱠᱚ ᱡᱩᱢᱤᱫ ᱦᱩᱭ ᱠᱟᱱᱟ᱾ ᱱᱚᱣᱟ ᱵᱮᱱᱟᱨ ᱛᱟᱞᱮ ᱢᱮᱱᱟᱜᱼᱟ ᱚᱞ ᱪᱤᱠᱤ ᱞᱤᱯᱤ ᱥᱟᱱᱛᱷᱟᱞᱤ ᱵᱷᱟᱥᱟ ᱥᱤᱠᱥᱚᱠ ᱥᱚᱝᱜᱷ᱾ ᱱᱚᱣᱟ ᱨᱮᱭᱟᱜ ᱢᱟᱝ ᱫᱚ ᱱᱚᱣᱟ ᱠᱟᱱᱟ ᱠᱤ ᱟᱵᱚ ᱵᱚᱱ ᱵᱟᱲᱟᱭ ᱜᱮᱭᱟ, 2019 ᱨᱮ ᱥᱤᱞᱮᱠᱥᱚᱱ ᱦᱩᱭ ᱞᱮᱱᱟ, ᱪᱚᱭᱱᱤᱛ ᱞᱮᱫᱟ ᱠᱚ, ᱡᱮᱞᱟ ᱨᱮ ᱵᱷᱮᱠᱮᱱᱥᱤ ᱩᱰᱩᱠ ᱞᱮᱱᱟ, ᱚᱱᱟ ᱨᱮ 134 ᱡᱚᱱᱟ ᱞᱟᱜᱽᱵᱷᱟᱜᱽ ᱴᱤᱪᱟᱨ ᱠᱚ ᱵᱚᱦᱟᱞᱤ ᱞᱮᱱᱟ᱾ ᱩᱱᱠᱩ ᱢᱟᱠᱚ ᱴᱷᱟᱠᱟᱣ ᱠᱮᱫ ᱠᱚ, ᱴᱷᱟᱠᱟᱣ ᱮᱱ ᱜᱮᱭᱟ ᱥᱟᱱᱟᱢ ᱦᱚᱲ, ᱟᱵᱚ ᱚᱱᱟ ᱨᱮ ᱤᱧ ᱦᱚᱸ ᱥᱟᱢᱤᱞ ᱢᱤᱱᱟᱹᱧᱟ, ᱥᱟᱱᱟᱢ ᱦᱚᱲ ᱵᱚᱱ ᱴᱷᱟᱠᱟᱣ ᱮᱱᱟ᱾ ᱟᱫᱚ ᱚᱱᱟ ᱠᱟᱨᱚᱱ ᱛᱮ ᱟᱞᱮ ᱱᱤᱛᱚᱜ 5 ᱵᱚᱪᱷᱚᱨ ᱠᱷᱚᱱ ᱞᱮ ᱞᱟᱹᱲᱦᱟᱹᱭ ᱠᱟᱱᱟ ᱠᱤ ᱡᱮᱢᱚᱱ ᱟᱞᱮ ᱱᱚᱰᱮ ᱭᱳᱜᱽᱫᱟᱱ ᱞᱮ ᱧᱟᱢ᱾ ᱥᱟᱱᱟᱢ ᱠᱤᱪᱷᱩ ᱦᱩᱭ ᱠᱟᱛᱮ ᱛᱮᱦᱮᱧ ᱢᱟᱦᱟᱜᱟᱴᱵᱟᱱᱫᱷᱚᱱ ᱨᱮᱭᱟᱜ ᱥᱚᱨᱠᱟᱨ ᱪᱟᱞᱟᱜ ᱠᱟᱱᱟ᱾ ᱟᱵᱚ ᱵᱚᱱ ᱵᱟᱲᱟᱭ ᱜᱮᱭᱟ ᱟᱵᱚᱣᱟᱜ ᱫᱤᱥᱚᱢ ᱨᱮ ᱠᱚᱝᱜᱨᱮᱥ, ᱟᱨᱡᱮᱰᱤ, ᱡᱮᱮᱢᱮᱢ, ᱱᱩᱠᱩ ᱟᱵᱚᱨᱮᱱ ᱢᱟᱱᱚᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱ, ᱟᱵᱚᱨᱮᱱ, ᱟᱵᱚ ᱟᱹᱫᱤᱵᱟᱹᱥᱤ, ᱟᱵᱚᱨᱮᱱ ᱠᱚᱲᱟ, ᱟᱵᱚ ᱢᱩᱠᱷᱭᱚᱢᱚᱱᱛᱨᱤ ᱠᱟᱱ ᱛᱟᱵᱚᱱᱟᱭ᱾ ᱞᱮᱠᱤᱱ ᱮᱱ ᱨᱮᱦᱚᱸ ᱱᱩᱠᱩ ᱵᱷᱟᱡᱽᱯᱟ ᱥᱚᱨᱠᱟᱨᱟᱜ ᱫᱳᱥ ᱠᱚ ᱞᱟᱜᱟᱣ ᱮᱫᱟ ᱠᱤ ᱵᱚᱞᱮ ᱩᱱᱤ ᱵᱷᱮᱠᱮᱱᱥᱤ ᱩᱰᱩᱠ ᱞᱮᱫᱟ, ᱵᱟᱡᱮᱴ ᱵᱟᱹᱱᱩᱜᱼᱟ᱾ ᱟᱨᱮ ᱵᱷᱟᱭ, ᱟᱯᱮ ᱫᱚ ᱪᱮᱫ ᱯᱮ ᱪᱮᱠᱟᱭᱮᱫᱟ? ᱵᱟᱡᱮᱴ ᱫᱚ ᱟᱯᱮ ᱯᱮ ᱵᱮᱱᱟᱣᱟ᱾ ᱩᱱᱤ ᱢᱟ ᱤᱱᱟᱹ ᱦᱚᱸᱭ ᱩᱰᱩᱠ ᱦᱚᱴᱚ ᱠᱟᱜ ᱛᱟᱦᱮᱱᱟ, ᱟᱯᱮ ᱢᱟ ᱤᱱᱟᱹ ᱦᱚᱸ ᱵᱟᱯᱮ ᱩᱰᱩᱠ ᱫᱟᱲᱮᱭᱟᱜᱼᱟ 5 ᱵᱚᱪᱷᱚᱨ ᱨᱮ᱾ ᱟᱫᱚ ᱱᱚᱣᱟ ᱠᱚ ᱟᱹᱰᱤ ᱦᱩᱫᱤᱥᱟᱱ ᱠᱟᱛᱷᱟ ᱠᱟᱱᱟ᱾ ᱛᱮᱦᱮᱧ ᱠᱷᱟᱹᱞᱤ ᱯᱩᱨᱟᱹᱯᱩᱨᱤ ᱵᱚᱠᱟ ᱠᱚ ᱵᱮᱱᱟᱣᱮᱫ ᱵᱚᱱᱟ᱾ ᱛᱮᱦᱮᱧ ᱟᱞᱮ ᱱᱚᱣᱟ ᱥᱤᱠᱥᱚᱠ ᱠᱷᱟᱹᱞᱤ ᱱᱚᱣᱟ ᱫᱚ ᱟᱞᱮ ᱢᱟᱱᱮ ᱢᱟᱥᱴᱟᱨ ᱵᱮᱱᱟᱜ ᱞᱟᱹᱜᱤᱫ ᱫᱚ ᱵᱟᱝ, ᱟᱵᱚᱣᱟᱜ ᱚᱞᱪᱤᱠᱤ ᱯᱟᱲᱦᱟᱣ ᱥᱩᱨᱩᱜ ᱢᱟ, ᱱᱚᱣᱟ ᱞᱟᱹᱜᱤᱫ ᱟᱞᱮ ᱟᱱᱫᱳᱞᱚᱱ ᱛᱮᱜᱮ ᱢᱮᱱᱟᱜ ᱞᱮᱭᱟ᱾ ᱟᱨ ᱡᱟᱵ ᱛᱟᱠ ᱵᱟᱝ ᱦᱩᱭᱩᱜᱼᱟ, ᱡᱤᱣᱤ ᱪᱟᱞᱟᱜᱼᱟ, ᱮᱱᱨᱮᱦᱚᱸ ᱟᱞᱮ ᱟᱱᱫᱳᱞᱚᱱ ᱫᱚ ᱵᱟᱞᱮ ᱢᱩᱪᱟᱹᱫᱟ᱾ ᱟᱨ ᱱᱚᱝᱠᱟ ᱜᱮ ᱢᱟᱱᱮ ᱠᱟᱹᱢᱤ ᱟᱵᱚᱣᱟᱜ ᱦᱚᱲ ᱦᱚᱯᱚᱱ ᱨᱮ ᱱᱚᱣᱟ ᱧᱮᱞᱚᱜ ᱠᱟᱱᱟ ᱠᱤ ᱟᱵᱚ ᱫᱚ ᱥᱟᱹᱨᱤᱜᱮ ᱢᱟᱱᱮ ᱡᱩᱢᱤᱫ ᱨᱮ ᱟᱹᱰᱤ ᱚᱵᱷᱟᱵᱽ ᱢᱮᱱᱟᱜ ᱵᱚᱱᱟ᱾ ᱚᱠᱚᱭ ᱪᱚ ᱚᱠᱟ ᱠᱚᱨᱮ ᱠᱟᱹᱢᱤ ᱥᱮ ᱪᱮᱫ ᱠᱚ ᱢᱟᱱᱮ ᱟᱹᱰᱤ ᱫᱤᱠᱠᱟᱛ ᱢᱟᱦᱥᱩᱥ ᱦᱩᱭᱩᱜ ᱠᱟᱱᱟ, ᱦᱟᱨ ᱡᱤᱱᱤᱥ ᱨᱮ ᱵᱚᱱ ᱴᱷᱟᱠᱚᱜ ᱠᱟᱱᱟ, ᱴᱷᱚᱠ ᱪᱩᱜ ᱠᱟᱱᱟ᱾ ᱟᱫᱚ ᱱᱚᱣᱟ ᱠᱚ ᱵᱟᱝ ᱦᱩᱭᱩᱜ, ᱱᱚᱣᱟᱛᱮ ᱟᱵᱚ ᱡᱩᱢᱤᱫᱚᱜ ᱨᱮᱭᱟᱜ ᱮᱠᱛᱟ ᱢᱟᱱᱮ ᱟᱵᱚ ᱡᱟᱹᱨᱩᱨᱤ ᱜᱮᱛᱟ ᱵᱚᱱᱟ᱾ ᱠᱷᱟᱥ ᱠᱟᱨ ᱛᱮᱦᱮᱧ ᱡᱟᱢᱛᱟᱲᱟ ᱡᱮᱞᱟ ᱨᱮ ᱟᱵᱚ ᱠᱚᱲᱟ ᱠᱚᱣᱟᱜ ᱥᱚᱝᱜᱚᱴᱷᱚᱱ ᱥᱟᱹᱨᱤᱜᱮ ᱵᱟᱹᱱᱩᱜ ᱛᱮ ᱟᱹᱰᱤ ᱢᱩᱥᱠᱤᱞ᱾ ᱱᱚᱜᱼᱚᱭ ᱚᱞᱪᱤᱠᱤ ᱵᱟᱠᱷᱨᱟ ᱛᱮ 134 ᱡᱚᱱᱟ ᱨᱮ ᱢᱟᱛᱨᱚ 10 ᱡᱚᱱᱟ ᱜᱮ ᱡᱟᱨᱣᱟ ᱦᱩᱭ ᱠᱟᱱᱟ᱾ ᱟᱫᱚ ᱵᱩᱡᱷᱟᱹᱣ ᱫᱟᱲᱮᱭᱟᱜᱼᱟ ᱵᱚᱱ ᱠᱤ ᱟᱵᱚ ᱛᱤᱱᱟᱹᱜ ᱢᱟᱱᱮ ᱠᱚᱪᱞᱚᱱ, ᱛᱤᱱᱟᱹᱜ ᱢᱟᱱᱮ ᱠᱚᱢᱡᱳᱨ ᱢᱟᱱᱥᱤᱠᱛᱟ ᱠᱟᱛᱮ ᱟᱵᱚ ᱠᱚ ᱫᱚᱦᱚ ᱟᱠᱟᱫ ᱵᱚᱱᱟ᱾ ᱛᱮᱦᱮᱧ ᱤᱨᱯᱷᱟᱱ ᱟᱱᱥᱟᱨᱤ ᱱᱚᱰᱮᱱᱤᱡ ᱵᱤᱫᱷᱟᱭᱚᱠ ᱠᱟᱱᱟᱭ ᱟᱨ ᱱᱚᱰᱮᱱ ᱠᱚ ᱟᱞᱮ ᱠᱚᱲᱟ ᱠᱟᱱᱟᱞᱮ, ᱞᱮᱠᱤᱱ ᱤᱨᱯᱷᱟᱱ ᱟᱱᱥᱟᱨᱤ ᱢᱚᱡᱽ ᱛᱮ ᱵᱟᱭ ᱨᱚᱲ ᱮᱫᱟ᱾ ᱢᱩᱫᱽᱫᱟ ᱪᱮᱫ ᱠᱟᱱᱟ? ᱛᱤᱱᱟᱹᱜ ᱢᱟᱱᱮ ᱟᱵᱚ ᱠᱚᱢᱡᱳᱨ ᱠᱚ ᱦᱩᱫᱤᱥᱮᱫ ᱵᱚᱱᱟ᱾ ᱢᱮᱱᱫᱟ, हम लोग का बात जो है, ᱢᱮᱱᱫᱟ, ये शिक्षा विभाग का है, आप लोग का बात हम लोग नहीं जानते। ᱟᱫᱚ ᱢᱟᱥᱮ, ᱢᱟᱱᱮ ᱥᱟᱱᱟᱢ ᱠᱤᱪᱷᱩ ᱛᱟᱦᱮᱱ ᱛᱩᱞᱩᱡ ᱢᱟᱱᱮ ᱮᱠᱫᱚᱢ ᱢᱮᱫ ᱥᱟᱢᱟᱝ ᱨᱮ ᱮᱱᱦᱚᱸ ᱵᱚᱠᱟ ᱵᱮᱱᱟᱣ ᱠᱟᱛᱮ ᱱᱤᱛ ᱦᱚᱸᱭ ᱪᱟᱞᱟᱣ ᱮᱫᱟ᱾ ᱟᱫᱚ ᱟᱹᱰᱤ ᱟᱹᱰᱤ ᱦᱟᱦᱟᱲᱟ, ᱟᱹᱰᱤ ᱢᱟᱱᱮ ᱢᱩᱥᱠᱤᱞ ᱵᱩᱡᱷᱟᱹᱜ ᱠᱟᱱᱟ, ᱪᱮᱫ ᱪᱤᱠᱟ ᱦᱩᱭᱩᱜᱼᱟ ᱵᱩᱡᱷᱟᱹᱣ ᱜᱮ ᱵᱟᱝ ᱧᱟᱢᱚᱜ ᱠᱟᱱᱟ᱾ ᱯᱟᱲᱦᱟᱣ ᱞᱤᱠᱷᱟᱹᱣ ᱠᱟᱛᱮ ᱥᱟᱱᱟᱢ ᱦᱚᱲ ᱛᱮᱦᱮᱧ ᱚᱠᱚᱭ ᱯᱤᱡᱤ ᱠᱟᱫᱟᱭ, ᱵᱤᱮᱰ ᱠᱟᱫᱟᱭ, ᱦᱮᱸ, ᱦᱟᱱᱟ ᱱᱚᱣᱟ ᱯᱟᱲᱦᱟᱣ ᱠᱟᱛᱮ ᱛᱮᱦᱮᱧ ᱟᱹᱰᱤ ᱢᱩᱥᱠᱤᱞ᱾ ᱟᱫᱚ ᱢᱩᱫᱽᱫᱟ ᱠᱟᱱᱟ ᱛᱮᱦᱮᱧ ᱟᱵᱚ ᱡᱩᱢᱤᱫᱚᱜ ᱦᱩᱭᱩᱜ ᱛᱟᱵᱚᱱᱟ᱾ ᱱᱚᱣᱟ ᱢᱟ ᱢᱟᱥᱴᱟᱨ ᱞᱟᱹᱜᱤᱫ ᱠᱟᱱ᱾ ᱦᱟᱨ ᱡᱤᱱᱤᱥ ᱨᱮ ᱟᱵᱚ ᱦᱚᱲ ᱦᱚᱯᱚᱱ ᱫᱚ ᱮᱲᱮ ᱦᱩᱭᱩᱜ ᱠᱟᱱᱟ᱾ ᱟᱫᱚ ᱚᱱᱟ ᱠᱚ ᱟᱵᱚᱣᱟᱜ ᱡᱮᱢᱚᱱ ᱱᱤᱛ ᱵᱚᱱ ᱧᱮᱞ ᱧᱟᱢ ᱟᱨ ᱡᱚᱞᱫ ᱥᱮ ᱡᱚᱞᱫ ᱟᱵᱚ ᱠᱚᱲᱟ ᱵᱚᱱ ᱡᱩᱢᱤᱫᱚᱜ, ᱡᱟᱦᱟᱱᱟᱜ ᱞᱟᱹᱲᱦᱟᱹᱭ ᱜᱮ, ᱡᱟᱦᱟᱱᱟᱜ ᱞᱟᱹᱜᱤᱫ ᱜᱮ ᱞᱟᱹᱲᱦᱟᱹᱭ ᱞᱟᱹᱜᱤᱫ ᱞᱟᱦᱟ ᱵᱚᱱ ᱛᱟᱦᱮᱱᱟ ᱟᱵᱚᱣᱟᱜ ᱦᱚᱠ ᱚᱫᱷᱤᱠᱟᱨ ᱞᱟᱹᱜᱤᱫ᱾ ᱱᱤᱭᱟᱹ ᱢᱮᱱ ᱠᱟᱛᱮ ᱡᱚᱦᱟᱨ ᱥᱟᱱᱟᱢ ᱠᱚᱜᱮ᱾ ᱟᱪᱪᱷᱟ, ᱟᱢ ᱫᱚᱢ ᱚᱠᱚᱭ ᱠᱟᱱᱟ ᱟᱨ ᱱᱚᱰᱮ ᱫᱚ ᱪᱮᱫ ᱤᱭᱟᱹᱛᱮ ᱫᱷᱟᱨᱱᱟ ᱯᱮ ᱞᱟᱜᱟᱣ ᱠᱮᱫᱟ? ᱩᱱᱟᱹᱜ ᱥᱟᱸᱜᱮ ᱠᱚ ᱦᱮᱡ ᱟᱠᱟᱱ ᱛᱟᱦᱮᱱᱟ ᱟᱭᱳ ᱦᱚᱲ᱾ ᱤᱧᱟᱹᱜ ᱧᱩᱛᱩᱢ ᱦᱩᱭᱩᱜ ᱠᱟᱱᱟ ᱞᱟᱠᱷᱟᱱ ᱦᱮᱢᱵᱨᱚᱢ ᱟᱨ ᱤᱧ ᱦᱚᱸ ᱢᱤᱫᱴᱮᱡ ᱥᱤᱠᱪᱷᱚᱠ ᱥᱟᱝ ᱱᱚᱣᱟ ᱡᱟᱢᱛᱟᱲᱟ ᱡᱮᱞᱟ ᱨᱮᱱ ᱚᱫᱷᱭᱚᱠᱷ ᱠᱟᱹᱱᱟᱹᱧ᱾ ᱟᱨ ᱡᱟᱦᱟᱸ ᱫᱚ ᱪᱟᱞᱟᱣᱮᱱ 2019 ᱨᱮ ᱱᱚᱣᱟ ᱟᱵᱚ ᱥᱟᱱᱛᱟᱲ ᱯᱟᱨᱜᱟᱱᱟ ᱴᱚᱴᱷᱟ ᱥᱟᱱᱛᱟᱲᱤ ᱚᱞᱪᱤᱠᱤ ᱞᱤᱯᱤ ᱥᱤᱠᱪᱷᱚᱠ ᱥᱟᱝ ᱟᱞᱮ ᱠᱚ ᱱᱤᱭᱩᱠᱛᱤ ᱞᱮᱫ ᱞᱮᱭᱟ, ᱢᱟᱱᱮ ᱯᱮᱭᱟ ᱡᱮᱞᱟ, ᱢᱟᱱᱮ ᱪᱷᱚᱴᱤ ᱡᱮᱞᱟ ᱨᱮᱜᱮ ᱱᱳᱴᱤᱯᱷᱤᱠᱮᱥᱚᱱ ᱫᱚᱠᱚ ᱩᱰᱩᱠ ᱞᱮᱫᱟ, ᱟᱫᱚ ᱠᱤᱥᱤ ᱠᱟᱨᱚᱱ ᱵᱟᱥ ᱯᱮᱭᱟ ᱡᱮᱞᱟ ᱫᱚ ᱵᱟᱠᱚ ᱥᱤᱞᱮᱠᱥᱚᱱ ᱥᱮ ᱱᱤᱭᱩᱠᱛᱤ ᱵᱟᱠᱚ ᱤᱭᱟᱹᱣ ᱟᱠᱟᱫ ᱠᱚᱣᱟ᱾ ᱟᱫᱚ ᱚᱱᱟ ᱠᱟᱨᱚᱱ ᱛᱮ ᱡᱟᱢᱛᱟᱲᱟ ᱟᱨ ᱯᱟᱹᱠᱩᱲ ᱫᱚ ᱪᱚᱭᱱᱤᱛ ᱦᱩᱭ ᱠᱟᱱ ᱛᱟᱠᱚᱣᱟ ᱟᱨ ᱥᱟᱦᱮᱵᱽᱜᱚᱸᱡᱽ ᱫᱚ 7 ᱢᱟᱹᱦᱱᱟᱹ ᱠᱟᱹᱢᱤ ᱠᱟᱛᱮ ᱠᱚ ᱩᱱᱠᱩ ᱱᱚᱠᱨᱤ ᱠᱷᱚᱡ ᱠᱚ ᱩᱰᱩᱠ ᱠᱟᱜ ᱠᱚᱣᱟ᱾ ᱟᱫᱚ ᱛᱮᱦᱮᱧ ᱥᱟᱹᱨᱤ ᱠᱚᱣᱟ ᱟᱨ ᱩᱰᱩᱠ ᱠᱟᱛᱮ ᱩᱱᱠᱩᱣᱟᱜ ᱡᱩᱫᱤ ᱱᱚᱣᱟ ᱱᱚᱠᱨᱤ ᱨᱮ ᱩᱱᱠᱩ ᱫᱚᱦᱲᱟ ᱛᱮ ᱵᱟᱠᱚ ᱡᱚᱭᱮᱱ ᱠᱚᱣᱟ, ᱛᱚᱵᱮ ᱢᱮᱱᱠᱷᱟᱱ 500 ᱯᱚᱨᱤᱵᱟᱨᱟᱜ ᱩᱱᱠᱩᱣᱟᱜ ᱜᱷᱟᱨᱚᱸᱡᱽ ᱵᱟᱹᱛᱤ ᱵᱟᱹᱭ ᱵᱟᱹᱭ ᱛᱮ ᱟᱹᱲᱤᱡᱚᱜ ᱞᱮᱠᱟ ᱜᱮ ᱵᱩᱡᱷᱟᱹᱜ ᱠᱟᱱᱟ᱾ ᱟᱨ ᱱᱚᱣᱟ ᱥᱟᱱᱛᱟᱲᱤ ᱚᱞᱪᱤᱠᱤ ᱫᱚ ᱢᱤᱫᱴᱮᱡ ᱱᱚᱠᱨᱤ ᱥᱩᱢᱩᱝ ᱫᱚ ᱵᱟᱝ, ᱟᱵᱚ ᱥᱟᱱᱛᱟᱲ ᱠᱷᱮᱨᱣᱟᱞᱟᱜ ᱢᱤᱫᱴᱮᱡ ᱯᱮᱦᱪᱟᱱ ᱠᱟᱱᱟ᱾ ᱟᱫᱚ ᱪᱟᱦᱮ ᱠᱚᱝᱜᱨᱮᱥ, ᱪᱟᱦᱮ ᱵᱚᱱ ᱢᱮᱱ ᱵᱤᱡᱮᱯᱤ ᱥᱚᱨᱠᱟᱨ, ᱱᱩᱠᱤᱱ ᱠᱟᱹᱦᱤ ᱱᱟ ᱠᱟᱹᱦᱤ ᱟᱵᱚ ᱥᱟᱶ ᱠᱤᱱ ᱠᱷᱮᱞ ᱫᱟ᱾ ᱢᱮᱱᱠᱷᱟᱱ ᱠᱚᱫᱤᱱ ᱞᱟᱦᱟᱨᱮ ᱧᱮᱞ ᱧᱟᱢ ᱠᱟᱱᱟ ᱡᱮ ᱟᱥᱟᱢ ᱨᱮᱫᱚ ᱵᱤᱡᱮᱯᱤ ᱥᱚᱨᱠᱟᱨ ᱠᱟᱱ ᱜᱮᱭᱟ, ᱢᱮᱱᱠᱷᱟᱱ ᱚᱸᱰᱮ ᱫᱚ ᱥᱟᱱᱛᱷᱟᱞᱤ ᱚᱞᱪᱤᱠᱤ ᱞᱟᱹᱜᱩ ᱠᱮᱫᱟ᱾ ᱢᱮᱱᱠᱷᱟᱱ ᱡᱷᱟᱲᱠᱷᱚᱸᱰ ᱥᱚᱨᱠᱟᱨ ᱢᱟ ᱟᱵᱚᱣᱟᱜ ᱥᱚᱨᱠᱟᱨ, ᱟᱵᱚᱣᱟᱜ ᱯᱟᱨᱴᱤ ᱡᱮᱮᱢᱮᱢ ᱢᱮᱱ ᱠᱟᱛᱮᱫ, ᱢᱮᱱᱠᱷᱟᱱ ᱤᱱᱟᱹᱜ ᱫᱤᱱ ᱠᱷᱚᱱ ᱮᱲᱮ ᱟᱹᱜᱩᱭᱮᱫ ᱵᱚᱱᱟ᱾ ᱱᱚᱣᱟ ᱟᱹᱰᱤ ᱪᱤᱱᱛᱟᱹ ᱵᱷᱟᱵᱽᱱᱟ ᱨᱮᱱᱟᱜ ᱠᱟᱛᱷᱟ ᱠᱟᱱᱟ᱾ ᱛᱮᱦᱮᱧ ᱤᱧ ᱱᱚᱣᱟ ᱜᱮ ᱟᱯᱮ ᱠᱚᱧ ᱵᱟᱰᱟᱭ ᱦᱚᱪᱚᱭᱮᱫ ᱯᱮᱭᱟ, ᱵᱚᱞᱮ ᱟᱵᱚᱣᱟᱜ ᱢᱮᱱ ᱠᱟᱛᱮᱫ ᱛᱤᱱᱟᱹᱜ ᱫᱤᱱ ᱟᱫᱚ ᱟᱵᱚ ᱵᱚᱱ ᱥᱟᱥᱚᱱ ᱠᱚᱪᱞᱚᱱ ᱦᱚᱪᱚᱜᱼᱟ ᱥᱮ ᱛᱤᱱᱟᱹᱜ ᱫᱤᱱ ᱵᱚᱱ ᱮᱲᱮ ᱦᱚᱪᱚᱜᱼᱟ? ᱟᱫᱚ ᱛᱮᱦᱮᱧ ᱡᱩᱣᱟᱹᱱ ᱴᱷᱮᱱ ᱱᱤᱭᱟᱹᱜᱮ ᱟᱨᱫᱟᱥ ᱛᱟᱦᱮᱱᱟ ᱡᱮ ᱟᱵᱚ ᱵᱚᱱ ᱪᱮᱸᱜᱷᱟᱜ ᱢᱟ, ᱪᱮᱛᱱᱟᱜ ᱢᱟᱵᱚᱱ ᱟᱨ ᱟᱵᱚᱣᱟᱜ ᱦᱚᱠ ᱟᱹᱭᱫᱟᱹᱨ ᱵᱚᱱ ᱠᱷᱚᱡᱚᱜ ᱢᱟ ᱟᱨ ᱚᱱᱟ ᱞᱟᱹᱲᱦᱟᱹᱭ ᱠᱟᱛᱮ ᱵᱚᱱ ᱦᱟᱹᱥᱤᱞ ᱢᱟ᱾ ᱱᱤᱭᱟᱹ ᱠᱚ ᱢᱮᱱ ᱠᱟᱛᱮ ᱜᱮ ᱢᱩᱪᱟᱹᱫᱟ᱾ ᱡᱚᱦᱟᱨ᱾ ᱟᱪᱪᱷᱟ, ᱱᱚᱰᱮ ᱯᱮ ᱫᱷᱟᱨᱱᱟ ᱠᱮᱫᱟ, ᱩᱱᱟᱹᱜ ᱠᱚ ᱡᱟᱨᱣᱟ ᱟᱠᱟᱱᱟ ᱚᱸᱰᱮ, ᱢᱚᱦᱤᱞᱟ ᱠᱚ, ᱥᱟᱭᱜᱟ ᱠᱚ, ᱡᱚᱱ ᱥᱟᱭᱜᱟ ᱠᱚ ᱦᱮᱱᱟᱜ ᱠᱚᱣᱟ᱾ ᱱᱚᱰᱮ ᱢᱚᱱᱛᱨᱤ ᱦᱮᱡ ᱟᱠᱟᱱ ᱛᱟᱦᱮᱱᱟ, ᱜᱨᱟᱢ ᱵᱤᱠᱟᱥ ᱢᱚᱱᱛᱨᱤ᱾ ᱛᱚ ᱱᱚᱣᱟ ᱛᱟᱞᱟᱨᱮ ᱟᱯᱮ ᱯᱮ ᱫᱷᱟᱨᱱᱟ ᱠᱮᱫᱟ, ᱱᱚᱣᱟ ᱨᱮᱭᱟᱜ ᱢᱟᱠᱥᱚᱫ ᱫᱚ ᱪᱮᱫ ᱠᱟᱱ ᱛᱟᱯᱮᱭᱟ ᱟᱯᱮ ᱫᱚ? ᱤᱧᱟᱹᱜ ᱧᱩᱛᱩᱢ ᱫᱚ ᱦᱩᱭᱩᱜ ᱠᱟᱱᱟ ᱜᱚᱢᱚᱥ ᱥᱚᱨᱮᱱ, ᱱᱟᱨᱟᱭᱚᱱᱯᱩᱨ ᱯᱟᱴᱱᱟ᱾ ᱟᱞᱮ ᱫᱚ ᱱᱚᱣᱟ ᱫᱷᱟᱨᱱᱟ ᱨᱮᱞᱮ ᱫᱚᱦᱚ ᱟᱠᱟᱫᱟ ᱠᱤ ᱱᱚᱣᱟ ᱚᱞ ᱪᱤᱠᱤ ᱞᱤᱯᱤ ᱥᱟᱱᱛᱟᱞᱤ ᱵᱷᱟᱥᱟ ᱥᱤᱪᱪᱷᱚᱠ ᱥᱟᱝ ᱱᱚᱣᱟ ᱫᱷᱟᱨᱱᱟ ᱞᱮ ᱫᱚᱦᱚ ᱞᱮᱫᱟ ᱠᱤ ᱤᱨᱯᱷᱟᱱ ᱟᱱᱥᱟᱨᱤ ᱵᱚ ᱧᱟᱯᱟᱢᱮᱭᱟ, ᱧᱟᱯᱟᱢ ᱠᱟᱛᱮ ᱩᱱᱤ ᱪᱮᱫ ᱢᱮᱛᱟ ᱵᱚᱱᱟ᱾ ᱠᱟᱛᱷᱟ ᱫᱚ ᱱᱚᱣᱟ ᱛᱟᱦᱮᱸ ᱠᱟᱱᱟ ᱠᱤ ᱤᱨᱯᱷᱟᱱ ᱟᱱᱥᱟᱨᱤ ᱧᱟᱯᱟᱢ ᱠᱮᱫᱮ ᱵᱚ, ᱧᱟᱯᱟᱢ ᱠᱟᱛᱮ ᱢᱮᱱᱫᱟ ᱵᱚᱞᱮ ᱱᱚᱣᱟ ᱫᱚ ᱤᱧᱟᱹᱜ ᱵᱤᱵᱷᱟᱜᱽ ᱫᱚ ᱵᱟᱝ ᱠᱟᱱᱟ ᱵᱚᱞᱮ, ᱱᱚᱣᱟ ᱫᱚ ᱵᱚᱞᱮ ᱥᱤᱠᱠᱷᱟᱜᱟᱜ ᱵᱤᱵᱷᱟᱜᱽ ᱠᱟᱱᱟ᱾ ᱟᱫᱚ ᱩᱱ ᱨᱮᱵᱚ ᱢᱮᱛᱟᱭ ᱠᱟᱱᱟ ᱵᱚᱞᱮ ᱱᱚᱣᱟ ᱫᱚ ᱟᱡ ᱜᱮ ᱢᱮᱱ ᱠᱮᱫᱟ ᱠᱤ ᱵᱚᱞᱮ ᱱᱚᱣᱟ ᱫᱚ ᱵᱤᱡᱮᱯᱤ ᱥᱚᱨᱠᱟᱨᱮ ᱩᱰᱩᱠ ᱞᱮᱫᱟ, ᱴᱷᱤᱠ ᱜᱮᱭᱟ᱾ ᱟᱫᱚ ᱵᱤᱡᱮᱯᱤ ᱥᱚᱨᱠᱟᱨ ᱱᱚᱣᱟ ᱯᱷᱚᱨᱚᱢ ᱫᱚᱭ ᱩᱰᱩᱠ ᱞᱮᱫᱟ᱾ ᱟᱫᱚ ᱚᱱᱟ ᱯᱷᱚᱨᱚᱢ ᱨᱮᱫᱚ ᱟᱫᱚ ᱚᱞ ᱢᱮᱱᱟᱜᱼᱟ ᱠᱤ ᱚᱱᱟ ᱫᱚ ᱵᱤᱡᱮᱯᱤ ᱥᱚᱨᱠᱟᱨᱮ ᱩᱰᱩᱠ ᱠᱟᱫᱟ? ᱦᱮᱸ, ᱟᱫᱚ ᱤᱱᱟᱹ ᱠᱚ ᱢᱮᱱ ᱠᱟᱛᱮ ᱜᱮ ᱢᱩᱪᱟᱹᱫ ᱠᱟᱜ ᱠᱟᱹᱱᱟᱹᱧ᱾ ᱡᱮᱞᱟ ᱵᱤᱫᱷᱟᱭᱚᱠ ᱡᱟᱦᱟᱸᱭ ᱫᱚ ᱜᱨᱟᱢᱤᱱ ᱵᱤᱠᱟᱥ ᱢᱚᱱᱛᱨᱤ ᱠᱟᱱ ᱛᱟᱵᱚᱱᱟᱭ ᱰᱚᱠᱴᱚᱨ ᱤᱨᱯᱷᱟᱱ ᱟᱱᱥᱟᱨᱤ, ᱩᱱᱤ ᱴᱷᱮᱱ ᱟᱞᱮ ᱧᱟᱯᱟᱢ ᱞᱮ ᱦᱮᱡ ᱞᱮᱱᱟ ᱥᱟᱱᱛᱟᱞᱤ ᱥᱤᱠᱪᱷᱚᱠ ᱵᱟᱠᱷᱨᱟ ᱛᱮ᱾ ᱟᱫᱚ ᱟᱞᱮ ᱫᱚ ᱱᱤᱭᱩᱠᱛᱤ ᱵᱟᱝ ᱦᱩᱭᱩᱜ ᱠᱟᱱ ᱛᱟᱞᱮᱭᱟ, ᱢᱟᱱᱮ 2019 ᱠᱷᱚᱱ᱾ ᱟᱪᱪᱷᱟ, ᱚᱱᱟ ᱞᱟᱹᱜᱤᱫ ᱯᱮ ᱦᱮᱡ ᱞᱮᱱᱟ, ᱴᱷᱤᱠ ᱜᱮᱭᱟ, ᱵᱷᱟᱹᱞᱤ ᱜᱮ᱾ ᱛᱚ ᱟᱢ ᱫᱚ ᱚᱠᱚᱭ ᱠᱟᱱᱟᱢ ᱟᱨ ᱪᱮᱫ ᱛᱟᱢ ᱧᱩᱛᱩᱢ? ᱱᱚᱣᱟ ᱴᱤᱪᱟᱨ ᱨᱮᱱ ᱮᱱᱛᱮ ᱢᱮᱢᱵᱟᱨᱥᱤᱯ ᱠᱟᱹᱱᱟᱹᱧ᱾ ᱟᱪᱪᱷᱟ᱾ ᱵᱚᱞᱮ ᱤᱧ ᱦᱚᱸ᱾ ᱟᱫᱚ ᱛᱮᱦᱮᱧ ᱟᱞᱮ ᱵᱤᱫᱷᱟᱭᱚᱠ ᱴᱷᱮᱱ ᱞᱮ ᱧᱟᱯᱟᱢ ᱮᱱᱟ᱾ ᱵᱤᱫᱷᱟᱭᱚᱠ ᱮ ᱢᱮᱱᱫᱟ ᱱᱚᱣᱟ ᱫᱚ ᱵᱤᱡᱮᱯᱤ ᱥᱚᱨᱠᱟᱨᱟᱜ ᱵᱚᱞᱮ ᱟᱯᱮᱭ ᱮᱲᱮ ᱦᱚᱴᱚ ᱟᱠᱟᱫ ᱯᱮᱭᱟ᱾ ᱟᱫᱚ ᱤᱧ ᱚᱸᱰᱮ ᱠᱟᱛᱷᱟᱧ ᱫᱚᱦᱚ ᱠᱮᱫᱟ ᱵᱚᱞᱮ ᱩᱱᱤ ᱮᱲᱮ ᱠᱮᱫ ᱞᱮᱠᱷᱟᱡ ᱴᱷᱤᱠᱟᱹᱱ ᱜᱮᱭᱟ, ᱡᱩᱫᱤ ᱡᱟᱦᱟᱸᱭ ᱵᱟᱹᱲᱤᱡ ᱮ ᱠᱟᱹᱢᱤᱭᱟ ᱛᱚ ᱟᱫᱚ ᱚᱱᱟ ᱫᱚᱵᱚᱱ ᱥᱩᱫᱷᱟᱹᱨᱟ ᱥᱮ ᱵᱟᱵᱚᱱ ᱥᱩᱫᱷᱟᱹᱨᱟ? ᱤᱧ ᱚᱱᱟᱧ ᱢᱮᱛᱟ ᱫᱮᱭᱟ᱾ ᱟᱫᱚ ᱩᱱᱤᱭ ᱢᱤᱛᱟᱹᱧ ᱠᱟᱱᱟ ᱴᱷᱤᱠ ᱜᱮᱭᱟ, ᱜᱟᱯᱟ ᱠᱮᱵᱤᱱᱮᱴ ᱵᱮᱴᱷᱚᱠ ᱢᱮᱱᱟᱜᱼᱟ, ᱚᱱᱟ ᱨᱮᱧ ᱫᱚᱦᱚᱭᱟ ᱠᱟᱛᱷᱟ᱾ ᱟᱫᱚ ᱱᱩᱭᱟᱜ ᱨᱮ ᱟᱞᱮ ᱯᱟᱹᱛᱭᱟᱹᱣ ᱵᱟᱹᱱᱩᱜ ᱛᱟᱞᱮᱭᱟ ᱱᱤᱛᱚᱜ ᱫᱚ᱾ ᱟᱨ ᱱᱩᱭ ᱟᱠᱚ ᱮᱱᱛᱮ ᱩᱨᱫᱩ ᱴᱤᱪᱟᱨ ᱡᱚᱠᱷᱚᱱ ᱵᱟᱦᱟᱞᱤ ᱦᱩᱭᱩᱜ ᱠᱟᱱ ᱛᱟᱦᱮᱱᱟ, ᱯᱚᱱᱭᱟ ᱥᱤᱴ ᱠᱷᱟᱹᱞᱤ ᱛᱟᱦᱮᱸ ᱠᱟᱱᱟ, ᱦᱮᱸ, ᱟᱭᱟᱜ ᱮᱨᱤᱭᱟ ᱨᱮ ᱯᱚᱱᱭᱟ ᱥᱤᱴ ᱞᱟᱹᱜᱤᱫ ᱟᱡ ᱵᱤᱫᱷᱟᱱ ᱥᱚᱵᱷᱟ ᱨᱮ ᱠᱟᱛᱷᱟᱭ ᱫᱚᱦᱚ ᱟᱠᱟᱫᱟ᱾ ᱟᱨ ᱱᱚᱣᱟ ᱚᱞᱪᱤᱠᱤ ᱨᱮᱱᱟᱜ ᱫᱚ ᱠᱟᱛᱷᱟ ᱵᱟᱭ ᱫᱚᱦᱚ ᱟᱠᱟᱫᱟ᱾ ᱟᱨ ᱛᱮᱦᱮᱧ ᱟᱞᱮ ᱴᱷᱮᱱ ᱞᱟᱹᱭ ᱠᱮᱫᱟ ᱠᱤ ᱵᱚᱞᱮ ᱤᱧ ᱠᱟᱛᱷᱟᱧ ᱫᱚᱦᱚ ᱟᱠᱟᱫᱟ᱾ ᱟᱫᱚ ᱱᱚᱣᱟ ᱫᱚ ᱟᱞᱮ ᱫᱚ ᱵᱟᱭ ᱮᱲᱮᱭᱮᱫ ᱞᱮᱭᱟ, ᱱᱚᱣᱟ ᱫᱚ ᱟᱡ ᱮ ᱮᱲᱮᱭᱮᱱᱟ᱾ ᱟᱨ ᱤᱧᱤᱧ ᱢᱮᱛᱟ ᱫᱮᱭᱟ, ᱡᱩᱫᱤ ᱟᱢ ᱠᱟᱹᱢᱤ ᱵᱟᱢ ᱠᱟᱹᱢᱤᱭᱟ, ᱛᱟᱦᱚᱞᱮ ᱯᱨᱚᱛᱛᱮᱠ ᱟᱛᱳ ᱨᱮ ᱟᱢ ᱱᱤᱭᱟᱹ ᱤᱞᱮᱠᱥᱚᱱ ᱨᱮᱞᱮ ᱵᱤᱨᱳᱫᱷ ᱢᱮᱭᱟ᱾ ᱱᱤᱭᱟᱹ ᱠᱚ ᱢᱮᱱ ᱠᱟᱛᱮ ᱜᱮ ᱱᱚᱰᱮ ᱜᱮ ᱤᱧᱟᱹᱜ ᱠᱟᱛᱷᱟᱧ ᱢᱩᱪᱟᱹᱫ ᱮᱫᱟ᱾